ᱚᱱᱟ ᱛᱮᱜᱮ ᱛᱟᱠᱚ ᱫᱚ ᱪᱮᱫ ᱡᱟᱦᱟᱸ ᱛᱤᱱᱟᱹᱜ ᱚᱥᱩᱵᱤᱫᱷᱟ ᱢᱮᱱᱟᱜᱼᱟ, ᱫᱟᱜ ᱠᱚ, ᱵᱟᱠᱷᱟᱱ ᱩᱢ ᱨᱮᱱᱟᱜ ᱟᱞᱮ ᱢᱟ ᱯᱩᱠᱷᱨᱤ ᱦᱚᱸ ᱠᱟᱹᱴᱤᱡ ᱞᱮ ᱚᱥᱩᱵᱤᱫᱷᱟ ᱧᱚᱜ ᱜᱮᱭᱟ ᱥᱮ᱾ ᱱᱚᱣᱟ ᱠᱚ ᱡᱩᱫᱤ ᱥᱩᱵᱤᱫᱷᱟ ᱞᱮᱱᱠᱷᱟᱱ ᱫᱚ ᱴᱷᱤᱠᱚᱜᱼᱟ᱾ ᱟᱫᱚ ᱩᱱᱤ ᱢᱟᱵᱚᱱ ᱧᱮᱞ ᱠᱮᱫᱮᱭᱟ ᱩᱱᱟᱹᱜ ᱫᱷᱟᱹᱵᱤᱡ, ᱢᱟᱱᱮ ᱪᱮᱫ ᱦᱚᱸ ᱵᱟᱭ ᱠᱩᱲᱟᱹᱣ ᱫᱟᱲᱮᱭᱟᱜ ᱵᱚᱱᱟ᱾ ᱮᱱᱠᱷᱟᱱ ᱟᱨᱚ ᱢᱤᱫᱴᱟᱝ ᱵᱚᱱ ᱧᱮᱞ ᱵᱤᱰᱟᱹᱣᱮᱭᱟ, ᱯᱟᱞᱮ ᱩᱱᱤ ᱵᱮᱱᱟᱣ ᱟᱵᱚᱱᱟᱭ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ, ᱯᱮ ᱧᱮᱞᱮᱫᱼᱟ ᱵᱟᱞᱮ ᱥᱟᱠᱟᱢ ᱱᱤᱭᱩᱡᱽ, ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ, ᱢᱤᱫ ᱡᱟᱭᱜᱟ ᱱᱚᱝᱠᱟ ᱜᱮᱵᱚᱱ ᱥᱮᱴᱮᱨ ᱟᱠᱟᱱᱟ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱳᱱᱟ ᱵᱚᱱᱚᱛ ᱨᱮᱱᱟᱝ ᱯᱟᱹᱠᱤᱭᱟᱹ ᱡᱤᱯᱤ ᱨᱮ ᱡᱟᱦᱟᱸ ᱡᱟᱢᱜᱩᱲᱤᱭᱟᱹ ᱟᱹᱛᱩ ᱢᱮᱱᱟᱜᱼᱟ, ᱥᱤᱫᱷᱟᱹ ᱱᱚᱣᱟ ᱡᱟᱢᱜᱩᱲᱤᱭᱟᱹ ᱨᱮ᱾ ᱟᱨ ᱱᱚᱝᱠᱟᱱᱟᱜ ᱪᱤᱛᱟᱹᱨ ᱵᱚᱱ ᱧᱮᱞ ᱞᱮᱠᱷᱟᱱ ᱡᱟᱦᱟᱸ ᱟᱹᱛᱩ, ᱡᱟᱦᱟᱸ ᱵᱷᱤᱡᱩᱣᱟᱞ ᱟᱯᱮ ᱠᱚ ᱥᱟᱱᱟᱢ ᱫᱤᱥᱚᱢ ᱦᱚᱲ ᱯᱮ ᱧᱮᱞᱮᱫᱼᱟ, ᱡᱟᱦᱟᱸ ᱟᱹᱛᱩ ᱯᱮ ᱧᱮᱞᱮᱫᱼᱟ, ᱱᱚᱰᱮ 100ᱴᱤ ᱠᱷᱚᱱ ᱦᱚᱸ ᱵᱤᱥᱛᱤ ᱚᱲᱟᱜ ᱢᱮᱱᱟᱜᱼᱟ, ᱡᱟᱦᱟᱸ ᱨᱮ ᱠᱟᱪᱷᱟ ᱠᱟᱪᱷᱤ ᱱᱚᱰᱮ ᱢᱚᱱᱮ ᱠᱚᱨᱚ 1000 ᱠᱷᱚᱱ ᱦᱚᱸ ᱵᱤᱥᱛᱤ ᱯᱚᱯᱩᱞᱮᱥᱚᱱ ᱢᱮᱱᱟᱜ ᱠᱚᱣᱟ, ᱡᱟᱦᱟᱸ ᱡᱟᱭᱜᱟ ᱨᱮ ᱫᱟᱜ ᱨᱮᱱᱟᱜ ᱟᱱᱟᱴ᱾ ᱥᱩᱨ ᱫᱤᱱ ᱨᱮ ᱥᱚᱨᱠᱟᱨ ᱡᱟᱦᱟᱸ ᱠᱟᱛᱷᱟᱭ ᱨᱚᱲ ᱠᱟᱱ ᱛᱟᱦᱮᱸᱱ, ᱥᱟᱱᱟᱢ ᱦᱚᱲ ᱴᱷᱮᱱ ᱢᱤᱫᱴᱟᱝ ᱫᱟᱜ ᱨᱮᱱᱟᱜ ᱵᱮᱵᱚᱥᱛᱷᱟᱭ ᱥᱮᱴᱮᱨᱟ ᱥᱮ ᱵᱤᱡᱽᱞᱤ ᱨᱮᱱᱟᱜ ᱠᱟᱛᱷᱟᱭ ᱥᱮᱴᱮᱨᱟ, ᱟᱨ ᱥᱮ ᱰᱟᱦᱟᱨ ᱨᱮᱱᱟᱜ ᱥᱟᱱᱟᱢ ᱞᱮᱠᱟᱱᱟᱜ ᱥᱩᱵᱤᱫᱷᱟᱭ ᱥᱮᱴᱮᱨᱟ ᱢᱮᱱᱛᱮ ᱞᱟᱹᱭᱮᱫ ᱛᱟᱦᱮᱱᱟ᱾ ᱛᱮᱦᱮᱧ ᱚᱱᱟ ᱠᱚ ᱤᱫᱤ ᱠᱟᱛᱮ ᱜᱮ ᱥᱤᱫᱷᱟᱹ ᱵᱚᱱ ᱥᱮᱴᱮᱨ ᱟᱠᱟᱱ ᱛᱟᱦᱮᱸᱱ, ᱡᱟᱦᱟᱸ ᱨᱮ ᱫᱟᱜ ᱨᱮᱱᱟᱜ ᱟᱱᱟᱴ ᱥᱮ ᱟᱹᱫᱤᱵᱟᱹᱥᱤ ᱠᱚ ᱚᱠᱟ ᱞᱮᱠᱟᱱ ᱢᱩᱦᱤᱢ ᱨᱮ ᱥᱮ ᱚᱠᱟ ᱞᱮᱠᱟᱱᱟᱜ ᱚᱠᱛᱚ ᱠᱚ ᱵᱤᱛᱟᱹᱣᱮᱫᱼᱟ, ᱱᱚᱣᱟ ᱠᱚ ᱤᱫᱤ ᱠᱟᱛᱮ ᱥᱟᱱᱟᱢ ᱱᱚᱰᱮ ᱡᱟᱦᱟᱸ ᱢᱮᱱᱟᱜ ᱠᱚᱣᱟ ᱟᱭᱳ ᱦᱚᱲ ᱠᱚ ᱥᱟᱞᱟᱜ ᱥᱤᱫᱷᱟᱹ ᱵᱚᱱ ᱨᱚᱯᱚᱲᱟ᱾ ᱱᱚᱰᱮ ᱡᱟᱦᱟᱸ ᱨᱮ ᱫᱟᱜ ᱨᱮᱱᱟᱜ ᱟᱱᱟᱴ ᱢᱮᱱᱟᱜᱼᱟ ᱥᱮ ᱫᱟᱜ ᱨᱮᱱᱟᱜ ᱚᱠᱟ ᱞᱮᱠᱟᱱ ᱟᱱᱟᱴ ᱢᱮᱱᱟᱜᱼᱟ, ᱥᱤᱫᱷᱟᱹ ᱟᱠᱚᱣᱟᱜ ᱢᱚᱪᱟ ᱠᱷᱚᱱ ᱵᱚᱱ ᱵᱟᱲᱟᱭᱟ᱾ ᱟᱹᱞᱤᱧᱟᱜ ᱩᱯᱨᱩᱢ ᱫᱚ, ᱟᱹᱞᱤᱧ ᱫᱚ ᱱᱚᱣᱟ ᱡᱟᱢᱜᱩᱲᱤ ᱟᱹᱛᱩ ᱨᱤᱱᱤᱡ ᱵᱟᱹᱦᱩ ᱠᱩᱲᱤ ᱠᱟᱱᱟᱞᱤᱧ᱾ ᱛᱮᱦᱮᱧ ᱱᱚᱝᱠᱟ ᱱᱚᱣᱟ ᱥᱤᱛᱩᱝ ᱨᱮ ᱫᱟᱜ ᱞᱩ ᱪᱮᱫᱟᱜ ᱱᱟᱦᱟᱜ ᱱᱚᱝᱠᱟᱱᱟᱜ ᱪᱤᱛᱟᱹᱨ ᱧᱮᱞᱚᱜᱚᱜ ᱠᱟᱱᱟ? ᱟᱹᱰᱤ ᱟᱹᱰᱤ ᱪᱮᱛᱟᱱ ᱨᱮ ᱱᱚᱰᱮ ᱱᱚᱣᱟ ᱥᱟᱹᱨᱫᱤ ᱥᱤᱛᱩᱝ ᱡᱟᱨᱟ ᱡᱟᱨᱟ ᱞᱟᱹᱭᱤᱱ ᱟᱠᱟᱱᱟ ᱠᱚ, ᱫᱟᱜ ᱠᱚ ᱡᱚᱢ ᱠᱟᱱᱛᱮ ᱫᱚᱦᱚ ᱟᱠᱟᱫ, ᱪᱮᱫᱟᱜ ᱱᱟᱦᱟᱜ ᱚᱱᱠᱟ? ᱟᱨ ᱫᱟᱜ ᱟᱱᱟᱴ ᱢᱟᱱᱮ ᱪᱟᱸᱫᱚ ᱛᱟᱦᱮᱱ ᱨᱮᱜᱮ ᱫᱟᱜ ᱨᱟᱠᱟᱵᱼᱟ, ᱟᱨ ᱡᱩᱫᱤ ᱪᱟᱸᱫᱚᱭ ᱟᱹᱪᱩᱨ ᱟᱠᱟᱱ ᱠᱷᱟᱱ ᱜᱮ ᱫᱟᱜ ᱵᱟᱭ ᱨᱟᱠᱟᱵᱼᱟ᱾ ᱚᱱᱟ ᱠᱷᱟᱹᱛᱤᱨ ᱥᱟᱹᱨᱫᱤ ᱥᱤᱛᱩᱝ ᱦᱚᱸ ᱫᱟᱜ ᱞᱮ ᱞᱩᱭᱮᱫᱼᱟ᱾ ᱱᱚᱣᱟ ᱟᱹᱛᱩ ᱨᱮ ᱛᱤᱱᱟᱹᱜ ᱜᱟᱱ ᱦᱚᱲ ᱢᱮᱱᱟᱜ ᱠᱚᱣᱟ? ᱚᱱᱠᱟ ᱫᱚ ᱛᱤᱱᱟᱹᱜ ᱚᱲᱟᱜ ᱢᱮᱱᱟᱜᱼᱟ? 90 ᱜᱷᱚᱨ ᱫᱚᱠᱚ ᱦᱩᱭᱩᱜ ᱜᱮᱭᱟ᱾ 90 ᱜᱷᱚᱨ ᱯᱮ ᱦᱩᱭᱩᱜᱼᱟ᱾ ᱮᱱᱠᱷᱟᱱ ᱢᱚᱴᱟᱢᱩᱴᱤ 1000 ᱠᱷᱚᱱ ᱵᱤᱥᱛᱤ ᱦᱚᱲ ᱯᱮ ᱛᱟᱦᱮᱱ ᱠᱟᱱᱟ᱾ ᱡᱟᱹᱥᱛᱤ ᱜᱮᱭᱟᱞᱮ ᱯᱟᱪᱮᱫ᱾ ᱡᱟᱹᱥᱛᱤ ᱜᱮᱭᱟ ᱯᱮ᱾ ᱟᱫᱚ ᱛᱮᱦᱮᱧ ᱡᱟᱦᱟᱸ ᱡᱟᱭᱜᱟ ᱨᱮ ᱧᱮᱞᱚᱜᱚᱜ ᱠᱟᱱᱟ ᱥᱚᱨᱠᱟᱨ ᱥᱟᱱᱟᱢ ᱞᱮᱠᱟᱱᱟᱜ ᱰᱷᱟᱸᱰᱨᱟᱭ ᱪᱷᱩᱴᱟᱹᱣᱮᱫᱼᱟ, ᱟᱯᱮ ᱛᱤᱱᱟᱹᱜ ᱰᱷᱮᱠᱚᱡ ᱢᱮᱱᱟᱜᱼᱟ ᱱᱚᱰᱮ? ᱚᱱᱠᱟ ᱫᱚ ᱰᱷᱮᱠᱚᱡ ᱫᱚ ᱵᱟᱨᱭᱟ᱾ ᱮᱱᱠᱷᱟᱱ ᱯᱮᱭᱟ ᱰᱷᱮᱠᱚᱡ ᱨᱮᱦᱚᱸ ᱫᱟᱜ ᱵᱟᱝ ᱯᱮ ᱠᱩᱲᱟᱹᱜ ᱠᱟᱱᱟ? ᱵᱟᱝᱟ, ᱟᱫᱚ ᱴᱚᱞᱟ ᱢᱟᱨᱟᱝ ᱜᱮᱭᱟ ᱪᱮ᱾ ᱮᱱᱠᱷᱟᱱ ᱫᱟᱜ ᱨᱮᱱᱟᱜ ᱟᱱᱟᱴ ᱦᱤᱡᱩᱜ ᱠᱟᱱᱟ᱾ ᱱᱚᱣᱟ ᱫᱟᱜ ᱟᱱᱟᱴ ᱤᱫᱤ ᱠᱟᱛᱮ ᱡᱟᱦᱟᱸ ᱥᱤᱛᱩᱝ ᱠᱷᱮᱯ ᱨᱮ ᱵᱟᱝᱠᱷᱟᱱ ᱱᱚᱣᱟ ᱥᱤᱛᱩᱝ ᱚᱠᱛᱚ ᱨᱮ ᱱᱤᱛᱚᱜᱟᱜ ᱡᱟᱦᱟᱸ ᱥᱛᱷᱤᱛᱤ ᱨᱮ ᱵᱟᱝᱠᱷᱟᱱ ᱱᱚᱣᱟ ᱥᱟᱹᱨᱫᱤ ᱥᱤᱛᱩᱝ ᱡᱟᱦᱟᱸ ᱞᱮᱠᱟ ᱛᱮᱦᱮᱧ ᱱᱚᱣᱟ ᱡᱟᱭᱜᱟ ᱫᱚ ᱵᱟᱝ, ᱟᱭᱢᱟ ᱡᱟᱭᱜᱟ ᱨᱮ ᱫᱟᱜ ᱨᱮᱱᱟᱜ ᱟᱱᱟᱴ ᱵᱚᱱ ᱧᱮᱞ ᱟᱠᱟᱫ ᱛᱮᱦᱮᱧ ᱵᱷᱚᱸᱡᱽ ᱫᱤᱥᱚᱢ ᱠᱷᱚᱱ᱾ ᱛᱮᱦᱮᱧ ᱱᱚᱣᱟ ᱡᱟᱭᱜᱟ ᱨᱮ ᱫᱟᱜ ᱨᱮᱱᱟᱜ ᱟᱱᱟᱴ ᱡᱮᱛᱮ ᱯᱮ ᱟᱹᱭᱠᱟᱹᱣ ᱧᱟᱢᱮᱜᱼᱟ, ᱤᱱᱟᱹ ᱛᱟᱭᱚᱢ ᱱᱚᱣᱟ ᱨᱮᱱᱟᱜ ᱚᱱᱠᱟᱱᱟᱜ ᱯᱚᱫᱚᱠᱷᱮᱯ ᱪᱮ ᱢᱟᱲᱟᱝ ᱥᱮᱫ ᱚᱠᱚᱭ ᱠᱚ ᱱᱚᱝᱠᱟᱱ ᱡᱟᱦᱟᱸᱭ ᱜᱮ ᱨᱟᱡᱽᱟᱹᱨᱤ ᱨᱮᱱ ᱢᱮᱱᱟᱜ ᱠᱚᱣᱟ, ᱵᱟᱝᱠᱷᱟᱱ ᱛᱮᱦᱮᱧ ᱥᱚᱨᱯᱚᱧᱪ ᱠᱚ, PS ᱠᱚ, ᱡᱟᱦᱟᱸ ᱛᱤᱱᱟᱹᱜ ᱜᱮ ᱢᱮᱱᱟᱜ ᱠᱚᱣᱟ ᱢᱤᱫᱴᱟᱝ ᱵᱮᱵᱚᱥᱛᱷᱟ ᱨᱮ, ᱢᱮᱱᱫᱚ ᱞᱳᱠᱚ ᱯᱨᱚᱛᱤᱱᱤᱫᱷᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱠᱚ ᱪᱮᱫ ᱠᱟᱛᱷᱟ ᱯᱮ ᱵᱟᱲᱟᱭ ᱦᱚᱪᱚ ᱟᱠᱟᱫ ᱠᱚᱣᱟ ᱪᱮ ᱵᱟᱝ? ᱯᱚᱧᱪᱟᱭᱮᱛ ᱨᱮᱫᱚ ᱞᱮ ᱮᱢ ᱟᱠᱟᱫ ᱛᱟᱦᱮᱸᱫ ᱡᱮ ᱫᱟᱜ ᱨᱮ ᱟᱞᱮ ᱞᱮ ᱚᱥᱩᱵᱤᱫᱷᱟᱜ ᱠᱟᱱᱟ ᱢᱮᱱᱛᱮ᱾ ᱛᱟᱨᱯᱚᱨᱮ ᱚᱸᱰᱮ ᱠᱷᱚᱱ ᱪᱮᱫ ᱠᱚ ᱪᱤᱠᱟᱹ ᱠᱟᱜᱼᱟ, ᱚᱱᱟ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱮᱱᱠᱷᱟᱱ ᱟᱯᱮ ᱡᱟᱦᱟᱸ ᱛᱤᱱᱟᱹᱜ ᱫᱤᱱ ᱜᱟᱱ ᱦᱩᱭᱩᱜ ᱠᱟᱱᱟ ᱱᱚᱣᱟ ᱨᱮᱱᱟᱜ ᱚᱵᱡᱮᱠᱥᱚᱱ ᱪᱮ ᱱᱚᱣᱟ ᱨᱮᱱᱟᱜ ᱢᱤᱫᱴᱟᱝ ᱠᱚᱢᱯᱞᱮᱱ ᱯᱮ ᱮᱢ ᱟᱠᱟᱫ ᱛᱟᱦᱮᱸᱫ? ᱦᱮᱸ, ᱵᱚᱨᱥᱟ ᱜᱟᱱ᱾ ᱵᱚᱨᱥᱟ ᱜᱟᱱ ᱦᱩᱭᱩᱜᱼᱟ᱾ ᱢᱟᱱᱮ ᱵᱚᱨᱥᱟ ᱜᱟᱱ ᱦᱩᱭᱮᱱ ᱨᱮᱦᱚᱸ ᱱᱤᱛ ᱫᱷᱟᱹᱨᱤᱡ ᱛᱮᱦᱚᱸ ᱱᱚᱣᱟ ᱡᱟᱭᱜᱟ ᱨᱮ ᱢᱟᱱᱮ ᱫᱟᱜ ᱨᱮᱱᱟᱜ ᱥᱚᱢᱚᱥᱥᱟ ᱫᱚ ᱵᱟᱝ ᱜᱮ ᱥᱟᱦᱟ ᱞᱮᱱᱟ᱾ ᱵᱟᱝ ᱫᱚ, ᱥᱚᱨᱠᱟᱨ ᱛᱮᱦᱮᱧ ᱱᱚᱣᱟ ᱠᱟᱛᱷᱟ ᱦᱚᱸᱭ ᱨᱚᱲᱮᱫᱼᱟ ᱡᱮ ᱛᱮᱦᱮᱧ ᱡᱟᱦᱟᱸ ᱡᱟᱭᱜᱟ ᱨᱮ ᱫᱟᱜ ᱨᱮᱱᱟᱜ ᱥᱚᱨ ᱛᱟᱦᱮᱱ ᱠᱟᱱᱟ, ᱚᱸᱰᱮ ᱴᱮᱝᱠ ᱨᱮᱱᱟᱜ ᱵᱮᱵᱚᱥᱛᱷᱟ ᱛᱟᱦᱮᱱ ᱠᱟᱱᱟ, ᱡᱟᱦᱟᱸ ᱨᱮ ᱟᱞᱚ ᱠᱚ ᱦᱚᱭᱨᱟᱱᱚᱜ ᱢᱟ, ᱧᱩ ᱫᱟᱜ ᱨᱮᱱᱟᱜ ᱪᱮ ᱩᱢᱩᱜ ᱞᱮᱠᱟᱱᱟᱜ ᱟᱞᱚ ᱠᱚ ᱦᱚᱭᱨᱟᱱᱚᱜ ᱢᱟ᱾ ᱮᱱᱠᱷᱟᱱ ᱱᱚᱝᱠᱟᱱᱟᱜ ᱯᱚᱫᱚᱠᱷᱮᱯ ᱱᱚᱰᱮ ᱠᱚ ᱤᱫᱤᱭ ᱟᱠᱟᱫ ᱪᱮ ᱵᱟᱝᱟ ᱥᱚᱨᱯᱚᱧᱪ ᱠᱚ? ᱱᱚᱰᱮ ᱠᱷᱚᱱ ᱥᱚᱵᱷᱟ ᱦᱩᱭᱩᱜ ᱡᱚᱠᱷᱚᱱ ᱠᱚ ᱤᱫᱤ ᱟᱠᱟᱫ ᱜᱮᱭᱟ᱾ ᱛᱟᱨᱯᱚᱨᱮ ᱦᱟᱱᱛᱮ ᱠᱚ ᱮᱢ ᱟᱠᱟᱫ ᱪᱮ ᱵᱟᱝ, ᱚᱱᱟ ᱠᱟᱛᱷᱟ ᱢᱟ ᱟᱹᱞᱤᱧ ᱵᱟᱹᱞᱤᱧ ᱢᱮᱱ ᱫᱟᱲᱮᱭᱟᱜ ᱠᱟᱱᱟ ᱥᱮ᱾ ᱜᱚᱨᱢᱮᱱᱴᱟᱜ ᱡᱟᱦᱟᱸ ᱥᱟᱱᱟᱢ ᱞᱮᱠᱟᱱ ᱵᱮᱵᱚᱥᱛᱷᱟ ᱨᱮ ᱛᱤᱱᱟᱹᱜ ᱠᱩᱥᱤ ᱢᱮᱱᱟᱜ ᱯᱮᱭᱟ ᱱᱚᱣᱟ ᱟᱹᱛᱩ ᱨᱮ? ᱪᱮᱫ ᱵᱤᱱ ᱞᱟᱹᱭ ᱠᱮᱫᱟ? ᱜᱚᱨᱢᱮᱱᱴᱟᱜ ᱡᱟᱦᱟᱱᱟᱜ ᱵᱮᱵᱚᱥᱛᱷᱟ ᱢᱮᱱᱟᱜᱼᱟ, ᱡᱚᱛᱚ ᱦᱚᱲ ᱴᱷᱮᱱ ᱫᱟᱜ ᱨᱮᱱᱟᱜ ᱵᱮᱵᱚᱥᱛᱷᱟ, ᱡᱟᱦᱟᱱᱟᱜ ᱟᱯᱮ ᱫᱟᱜ ᱨᱮᱱᱟᱜ ᱡᱟᱦᱟᱸ ᱞᱮᱠᱟ ᱯᱮ ᱥᱤᱠᱟᱨᱚᱜ ᱠᱟᱱᱟ ᱛᱮᱦᱮᱧ, ᱱᱚᱣᱟ ᱵᱮᱵᱚᱥᱛᱷᱟ ᱨᱮ ᱟᱯᱮ ᱛᱤᱱᱟᱹᱜ ᱠᱩᱥᱤ ᱢᱮᱱᱟᱜ ᱯᱮᱭᱟ? ᱚᱱᱟ ᱫᱚ ᱱᱩᱱᱟᱹᱜ ᱟᱱᱟᱴ ᱦᱩᱭᱩᱜᱼᱟ, ᱟᱨ ᱚᱠᱟ ᱞᱮᱠᱟ ᱠᱩᱥᱤ ᱫᱚᱢ ᱛᱟᱦᱮᱱᱟ? ᱚᱥᱩᱵᱤᱫᱷᱟ ᱪᱮᱛᱟᱱ ᱨᱮᱢᱟ ᱠᱩᱥᱤ ᱢᱟ ᱵᱟᱢ ᱛᱟᱦᱮᱸ ᱫᱟᱲᱮᱭᱟᱜᱼᱟ ᱥᱮ᱾ ᱟᱯᱮᱭᱟᱜ ᱢᱚᱛᱚ ᱛᱮ ᱛᱮᱦᱮᱧ ᱥᱟᱱᱟᱢ, ᱛᱮᱦᱮᱧ ᱟᱹᱛᱩ ᱨᱮᱱᱟᱜ ᱡᱟᱦᱟᱸ ᱟᱱᱟᱴ ᱢᱮᱱᱟᱜᱼᱟ, ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱛᱟᱭ, ᱪᱮᱫ ᱵᱤᱱ ᱢᱮᱱᱟ? ᱱᱚᱣᱟ ᱠᱚ ᱟᱱᱟᱴ ᱤᱫᱤ ᱠᱟᱛᱮ ᱫᱚ ᱪᱮᱫ, ᱡᱟᱦᱟᱸ ᱛᱤᱱᱟᱹᱜ ᱚᱥᱩᱵᱤᱫᱷᱟ ᱢᱮᱱᱟᱜᱼᱟ, ᱫᱟᱜ ᱠᱚ, ᱵᱟᱠᱷᱟᱱ ᱩᱢ ᱨᱮᱱᱟᱜ ᱟᱞᱮ ᱢᱟ ᱯᱩᱠᱷᱨᱤ ᱦᱚᱸ ᱠᱟᱹᱴᱤᱡ ᱞᱮ ᱚᱥᱩᱵᱤᱫᱷᱟ ᱧᱚᱜ ᱜᱮᱭᱟ ᱥᱮ᱾ ᱱᱚᱣᱟ ᱠᱚ ᱡᱩᱫᱤ ᱥᱩᱵᱤᱫᱷᱟ ᱞᱮᱱᱠᱷᱟᱱ ᱫᱚ ᱴᱷᱤᱠᱚᱜᱼᱟ᱾ ᱵᱟᱵᱟ ᱦᱚᱲ ᱢᱮᱱᱟᱭᱟ, ᱵᱟᱵᱟ, ᱟᱹᱵᱤᱱᱟᱜ ᱩᱯᱨᱩᱢ ᱵᱤᱱ ᱞᱟᱹᱭ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱟᱹᱛᱩ ᱡᱟᱢᱩᱱᱰᱤ᱾ ᱟᱹᱞᱤᱧ ᱫᱚ ᱛᱟᱞᱟ ᱠᱩᱞᱦᱤ ᱢᱩᱪᱤᱨᱟᱢ ᱢᱩᱨᱢᱩ, ᱟᱨ ᱵᱟᱝᱠᱷᱟᱱ ᱫᱚ ᱩᱠᱤᱞ ᱢᱩᱨᱢᱩ ᱠᱚ ᱢᱮᱛᱟ ᱞᱤᱧᱟ᱾ ᱢᱩᱪᱤᱨᱟᱢ ᱢᱩᱨᱢᱩ᱾ ᱟᱫᱚ ᱜᱚᱢᱠᱮ, ᱛᱮᱦᱮᱧ ᱡᱟᱦᱟᱸ ᱱᱚᱰᱮ ᱪᱮᱫ ᱟᱱᱟᱴ ᱚᱱᱠᱟᱱᱟᱜ ᱧᱮᱞᱚᱜᱚᱜ ᱠᱟᱱᱟ? ᱟᱯᱮ ᱟᱹᱛᱩ ᱨᱮᱱᱟᱜ ᱪᱮᱫ ᱟᱱᱟᱴ? ᱟᱞᱮ ᱟᱹᱛᱩ ᱨᱮᱱᱟᱜ ᱟᱱᱟᱴ ᱦᱩᱭᱩᱜ ᱠᱟᱱᱟ, ᱟᱹᱰᱤ ᱜᱟᱱ ᱜᱮ ᱡᱮᱛᱮᱭᱟᱜ ᱞᱮ ᱱᱟᱪᱟᱨ ᱪᱟᱵᱟ ᱟᱠᱟᱱᱟ ᱟᱨ ᱛᱤᱨᱮ ᱚᱵᱷᱟᱵᱽ ᱧᱚᱜ ᱟᱠᱟᱱᱟ᱾ ᱱᱚᱜᱼᱚᱭ ᱫᱟᱜ ᱠᱚᱨᱮ ᱜᱮ, ᱩᱢ ᱠᱚᱨᱮ, ᱮᱢᱟᱱ ᱠᱚᱨᱮ, ᱠᱩᱸᱧ ᱯᱩᱠᱷᱨᱤ᱾ ᱵᱚᱪᱷᱚᱨ ᱫᱤᱱ ᱨᱮᱜᱮ ᱱᱚᱝᱠᱟ ᱪᱮ? ᱵᱚᱪᱷᱚᱨ ᱫᱤᱱ ᱜᱮ ᱱᱚᱝᱠᱟ ᱠᱟᱱᱟ ᱟᱞᱮ ᱫᱚ᱾ ᱢᱟᱱᱮ ᱟᱞᱮ ᱱᱚᱰᱮ ᱡᱟᱢᱜᱩᱰᱤ ᱟᱹᱛᱩ ᱨᱮᱫᱚ ᱢᱮᱱ ᱞᱮᱠᱷᱟᱱ ᱫᱚ ᱚᱱᱟ ᱯᱩᱠᱷᱨᱤ ᱜᱮ ᱵᱟᱹᱪᱩᱜᱼᱟ᱾ ᱵᱟᱹᱪᱩᱜᱼᱟ᱾ ᱩᱢ ᱨᱮᱦᱚᱸ ᱞᱮ ᱚᱥᱩᱵᱤᱫᱷᱟᱜ ᱠᱟᱱ ᱜᱮᱭᱟ᱾ ᱟᱨ ᱱᱚᱜᱼᱚᱭ ᱟᱭᱳ ᱦᱚᱲ ᱠᱚ ᱱᱚᱜᱼᱚᱭ ᱱᱟᱦᱟᱜ ᱥᱮᱞᱚ ᱦᱚᱞᱚ ᱚᱱᱮ ᱪᱟᱞᱟᱣ ᱫᱤᱱ ᱠᱚ ᱡᱩᱛ ᱟᱠᱟᱫᱼᱟ, ᱱᱚᱣᱟ ᱥᱮᱞᱚ ᱨᱮᱦᱚᱸ ᱫᱟᱜ ᱵᱟᱞᱮ ᱠᱩᱲᱟᱹᱜ ᱠᱟᱱᱟ᱾ ᱰᱷᱮᱠᱚᱡ ᱛᱟᱦᱮᱸ ᱠᱟᱱᱟ, ᱵᱚᱪᱷᱚᱨ ᱰᱷᱮᱠᱚᱡ ᱨᱮ ᱩᱱᱫᱤᱱ ᱫᱚ ᱦᱚᱲ ᱞᱮ ᱠᱩᱲᱟᱹᱜ ᱛᱟᱦᱮᱸ ᱠᱟᱱᱟ, ᱥᱤᱢ ᱨᱟᱜ ᱠᱚᱛᱮ ᱫᱟᱜ ᱠᱚ ᱞᱩᱭᱮᱫ ᱛᱟᱦᱮᱸ ᱠᱟᱱᱟ ᱟᱭᱳ ᱦᱚᱲ ᱠᱚ᱾ ᱛᱚ ᱚᱱᱟ ᱦᱚᱸ ᱴᱷᱤᱠ 4 ᱵᱟᱡᱮ ᱠᱷᱟᱱ ᱜᱮ, ᱮᱠᱫᱚᱢ 3-4 ᱵᱟᱡᱮ ᱠᱷᱟᱱ ᱜᱮ ᱱᱚᱣᱟ ᱦᱚᱸ ᱫᱟᱜ ᱦᱚᱸ ᱪᱟᱵᱟᱜ ᱠᱟᱱᱟ᱾ ᱟᱨ ᱱᱟᱛᱮ ᱦᱚᱸ 8-9 ᱵᱟᱡᱮ ᱩᱛᱟᱹᱨ ᱫᱟᱜ ᱦᱤᱡᱩᱜ ᱠᱟᱱᱟ᱾ ᱱᱚᱣᱟ ᱠᱚ ᱤᱫᱤ ᱠᱟᱛᱮ ᱛᱮᱦᱮᱧ ᱯᱚᱧᱪᱟᱭᱮᱛ ᱨᱮ ᱵᱟᱝᱠᱷᱟᱱ ᱵᱞᱚᱠ ᱨᱮ ᱟᱨ ᱵᱟᱝᱠᱷᱟᱱ ᱡᱟᱦᱟᱸ ᱛᱤᱱᱟᱹᱜ ᱜᱮ ᱡᱚᱱᱚᱯᱨᱚᱛᱤᱱᱤᱫᱷᱤ ᱢᱮᱱᱟᱜ ᱠᱚᱣᱟ, ᱢᱮᱱᱫᱚ ᱟᱵᱚ ᱡᱟᱦᱟᱸ ᱵᱚᱱ ᱵᱟᱪᱷᱱᱟᱣ ᱟᱠᱟᱫ ᱠᱚᱣᱟ ᱥᱚᱨᱯᱚᱧᱪ ᱠᱚ, ᱦᱮᱸ᱾ ᱮᱱᱠᱷᱟᱱ ᱱᱚᱣᱟ ᱠᱚ ᱪᱮᱛᱟᱱ ᱨᱮ ᱪᱮᱫ ᱞᱮᱠᱟᱱ ᱟᱯᱮ ᱟᱹᱨᱡᱤ ᱥᱟᱠᱟᱢ ᱯᱮ ᱫᱚᱦᱚ ᱟᱠᱟᱫᱟ? ᱟᱹᱨᱡᱤ ᱯᱮ ᱫᱚᱦᱚ ᱞᱮᱫᱼᱟ ᱪᱮ ᱵᱟᱝᱟ ᱡᱮ ᱟᱞᱮ ᱱᱚᱣᱟ ᱠᱚ ᱦᱩᱭᱩᱜ ᱢᱟ ᱢᱮᱱᱛᱮ? ᱪᱮᱫ ᱞᱮᱠᱟ ᱠᱚ ᱤᱫᱤ ᱟᱠᱟᱫᱟ? ᱩᱱᱠᱩ ᱠᱚ ᱢᱮᱱᱟ, "ᱦᱚᱸ, ᱵᱮᱱᱟᱣ ᱯᱮ, ᱟᱞᱮ ᱵᱮᱱᱟᱣ ᱯᱮᱭᱟ ᱟᱨᱠᱤ᱾" ᱟᱫᱚ ᱠᱚ ᱱᱤᱛ ᱫᱷᱟᱹᱵᱤᱡ ᱦᱚᱸ ᱟᱹᱣᱨᱤ ᱜᱮ᱾ ᱢᱟᱱᱮ ᱛᱤᱥ ᱠᱷᱚᱱ ᱠᱚ ᱞᱟᱹᱭ, ᱛᱤᱱᱟᱹᱜ ᱫᱤᱱ ᱜᱟᱱ ᱦᱩᱭᱱᱟ ᱱᱚᱣᱟ ᱯᱮ ᱮᱢ ᱟᱠᱟᱫ? ᱦᱩᱭᱱᱟ, ᱟᱹᱰᱤ ᱫᱤᱱ ᱜᱮ ᱦᱩᱭᱱᱟ᱾ ᱵᱟᱝ, ᱟᱞᱮ ᱢᱤᱫᱴᱟᱝ ᱫᱟᱜ ᱨᱮᱱᱟᱜ ᱟᱱᱟᱴ ᱥᱤᱢᱟᱹ ᱥᱟᱺᱜᱤᱧ ᱨᱮ ᱦᱳᱭ᱾ ᱦᱩᱭᱩᱜᱚᱜ ᱠᱟᱱᱟ, ᱚᱱᱟ ᱠᱷᱟᱹᱛᱤᱨ᱾ ᱦᱳᱭ, ᱚᱱᱟ ᱠᱷᱟᱹᱛᱤᱨ᱾ ᱮᱱᱠᱷᱟᱱ ᱟᱹᱵᱤᱱ ᱱᱤᱛᱚᱜ ᱥᱚᱨᱠᱟᱨ ᱪᱮᱫ, ᱥᱚᱨᱠᱟᱨ ᱢᱟ ᱢᱮᱱᱮᱫ ᱥᱟᱱᱟᱢ ᱞᱮᱠᱟᱱᱟᱜ ᱥᱩᱵᱤᱫᱷᱟ, ᱛᱮᱦᱮᱧ ᱫᱟᱜ ᱦᱚᱸ ᱡᱚᱛᱚ ᱦᱚᱲ ᱴᱷᱮᱱ ᱥᱮᱴᱮᱨ ᱟᱠᱚ ᱠᱟᱱᱟ, ᱛᱮᱦᱮᱧ ᱜᱟᱹᱰᱤ, ᱵᱤᱡᱽᱞᱤ, ᱡᱟᱦᱟᱸ ᱞᱮᱠᱟᱱᱟᱜ ᱥᱩᱵᱤᱫᱷᱟ ᱢᱮᱱᱟᱜᱼᱟ, ᱛᱮᱦᱮᱧ ᱨᱳᱜᱤ ᱥᱮᱵᱟ ᱠᱷᱚᱱ ᱟᱨᱟᱢᱵᱷᱚ ᱠᱟᱛᱮ ᱛᱮᱦᱮᱧ ᱰᱟᱹᱝᱨᱤ, ᱢᱮᱨᱚᱢ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱱᱟᱢ ᱞᱮᱠᱟᱱᱟᱜ ᱡᱤᱵᱽ ᱡᱚᱱᱛᱩ ᱠᱚ ᱡᱚᱛᱚ ᱞᱮᱠᱟᱱᱟᱜ ᱪᱤᱠᱤᱛᱥᱟ ᱪᱮ ᱛᱮᱦᱮᱧ ᱢᱤᱫᱴᱟᱝ ᱨᱳᱜᱽ ᱟᱡᱟᱨ ᱡᱟᱦᱟᱸ ᱢᱮᱱᱟᱜᱼᱟ, ᱢᱮᱱᱫᱚ ᱢᱮᱰᱤᱠᱮᱞ ᱯᱷᱮᱥᱤᱞᱤᱴᱤ ᱥᱟᱱᱟᱢ ᱦᱚᱲ ᱴᱷᱮᱱ ᱥᱮᱴᱮᱨᱮᱜᱼᱟ ᱢᱮᱱᱛᱮ᱾ ᱦᱮᱸ᱾ ᱥᱚᱨᱠᱟᱨᱟᱜ ᱵᱮᱵᱚᱥᱛᱷᱟ ᱨᱮ ᱟᱹᱵᱤᱱ ᱛᱤᱱᱟᱹᱜ ᱠᱩᱥᱤ ᱢᱮᱱᱟᱜ ᱵᱤᱱᱟ? ᱦᱮᱸ᱾ ᱟᱹᱞᱤᱧᱟᱜ ᱥᱚᱨᱠᱟᱨ ᱠᱩᱥᱤ ᱫᱚ ᱵᱟᱹᱪᱩᱜ ᱟᱠᱟᱫ ᱡᱟᱦᱟᱸ ᱚᱠᱛᱚ ᱨᱮ ᱱᱤᱛᱚᱜ ᱢᱮᱱᱟᱜ ᱵᱚᱱᱟ, ᱢᱮᱱᱫᱚ ᱥᱚᱨᱠᱟᱨ ᱱᱤᱛᱚᱜ ᱨᱟᱹᱯᱩᱫ ᱟᱠᱟᱱᱟ, ᱥᱚᱨᱠᱟᱨ ᱱᱟᱣᱟ ᱛᱮ ᱵᱮᱱᱟᱣ ᱨᱟᱠᱟᱵᱚᱜᱼᱟ, ᱢᱮᱱᱠᱷᱟᱱ ᱡᱟᱦᱟᱸᱭ ᱥᱚᱨᱠᱟᱨᱮ ᱛᱟᱦᱮᱸ ᱞᱮᱱᱟ, ᱩᱱᱤᱭᱟᱜ ᱵᱮᱵᱚᱥᱛᱷᱟ ᱨᱮ ᱛᱤᱱᱟᱹᱜ ᱥᱟᱱᱛᱤ ᱢᱮᱱᱟᱜ ᱵᱚᱱᱟ, ᱥᱮ ᱱᱟᱣᱟ ᱛᱮ ᱟᱨᱦᱚᱸ ᱱᱟᱣᱟ ᱥᱚᱨᱠᱟᱨ ᱵᱮᱱᱟᱣ ᱨᱮᱱᱟᱜ ᱵᱚᱱ ᱩᱭᱦᱟᱹᱨᱮᱫᱟ? ᱟᱫᱚ ᱩᱱᱤ ᱢᱟᱵᱚᱱ ᱧᱮᱞ ᱠᱮᱫᱮᱭᱟ ᱩᱱᱟᱹᱜ ᱫᱷᱟᱹᱵᱤᱡ, ᱢᱟᱱᱮ ᱪᱮᱫ ᱦᱚᱸ ᱵᱟᱭ ᱠᱩᱲᱟᱹᱣ ᱫᱟᱲᱮᱭᱟᱜ ᱵᱚᱱᱟ, ᱢᱮᱱᱠᱷᱟᱱ ᱟᱨᱚ ᱢᱤᱫᱴᱟᱝ ᱵᱚᱱ ᱧᱮᱞ ᱵᱤᱰᱟᱹᱣᱮᱭᱟ, ᱯᱟᱞᱮ ᱩᱱᱤ ᱵᱮᱱᱟᱣ ᱵᱚᱱᱟᱭ᱾ ᱟᱭᱢᱟ ᱥᱟᱨᱦᱟᱣ᱾